ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱥᱚᱦᱨᱟᱭ ᱵᱚᱸᱜᱟ ᱨᱮᱭᱟᱜ 22 ᱢᱟᱹᱦᱤᱛ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱚᱦᱟᱜᱤ ᱦᱮᱢᱵᱽᱨᱚᱢ ᱟᱨ ᱥᱟᱫᱷᱤ ᱦᱮᱢᱵᱽᱨᱚᱢ᱾ ᱢᱟᱹᱡᱷᱤ ᱠᱟᱨᱮᱱ ᱦᱚᱯᱚᱱᱮᱨᱟ ᱢᱚᱦᱚᱱ ᱥᱟᱠᱟᱢ ᱨᱮᱭᱟᱜ ᱞᱟᱵᱟᱭᱟᱞᱚ, ᱢᱟᱹᱡᱷᱤ ᱠᱟᱨᱮᱱ ᱦᱚᱯᱚᱱᱮᱨᱟ ᱢᱚᱦᱚᱱ ᱥᱟᱠᱟᱢ ᱨᱮᱭᱟᱜ ᱞᱟᱵᱟᱭ᱾ ᱠᱟᱭᱨᱟ᱾ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱦᱟᱜᱤ ᱦᱮᱢᱵᱽᱨᱚᱢ ᱟᱨ ᱥᱟᱛᱷᱤ ᱦᱮᱢᱵᱽᱨᱚᱢ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱮᱝᱜᱳᱞᱟ ᱨᱮᱱ ᱫᱤᱥᱚᱢ ᱜᱚᱢᱠᱮ ᱡᱳᱣᱟᱣ ᱢᱮᱱᱩᱭᱮᱞ ᱜᱚᱱᱡᱟᱞᱵᱷᱮᱥ ᱞᱚᱨᱮᱱᱥᱳ ᱥᱟᱶ ᱵᱟᱨ ᱯᱟᱦᱴᱟᱨᱤ ᱥᱟᱛᱟᱢ ᱠᱚ ᱱᱤᱭᱮ ᱜᱟᱯᱟᱞᱢᱟᱨᱟᱣ ᱠᱮᱫᱼᱟ᱾ ᱮᱝᱜᱳᱞᱟ ᱨᱮᱭᱟᱜ ᱨᱟᱡᱽᱱᱟᱜᱟᱨ ᱞᱩᱣᱟᱱᱰᱟ ᱨᱮ ᱦᱮᱱᱟᱜ ᱫᱤᱥᱚᱢ ᱜᱚᱢᱠᱮ ᱵᱟᱠᱷᱳᱞ ᱨᱮ ᱜᱟᱯᱟᱞᱢᱟᱨᱟᱣ ᱚᱠᱛᱮ ᱵᱟᱱᱟᱨ ᱫᱤᱥᱚᱢ ᱥᱟᱶ ᱡᱚᱯᱚᱲ ᱦᱮᱱᱟᱜ ᱥᱟᱛᱟᱢ ᱠᱚ ᱵᱟᱵᱚᱛ ᱛᱮ ᱵᱩᱯᱩᱡᱷᱟᱹᱣ ᱥᱟᱠᱟᱢ ᱦᱚᱸ ᱥᱚᱦᱤ ᱛᱚᱯᱚᱞ ᱟᱠᱟᱱᱟ᱾ ᱫᱤᱥᱚᱢ ᱜᱚᱢᱠᱮ ᱫᱚ ᱦᱚᱞᱟ ᱜᱮ ᱮᱝᱜᱳᱞᱟ ᱛᱮᱭ ᱥᱮᱴᱮᱨ ᱟᱠᱟᱱᱟ᱾ ᱱᱚᱣᱟ ᱛᱟᱭᱚᱢ ᱩᱱᱤ ᱫᱚ ᱵᱳᱛᱥᱳᱣᱟᱱᱟ ᱥᱟᱸᱜᱷᱟᱨ ᱮ ᱥᱮᱱᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱩᱛᱛᱚᱨᱟᱠᱷᱚᱸᱰ ᱯᱚᱱᱚᱛ ᱛᱮᱭᱟᱨ ᱨᱮᱭᱟᱜ ᱨᱩᱯᱮᱜᱚᱲ ᱦᱟᱥᱮᱞᱟᱝ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱪᱤᱛᱟᱹᱨ ᱟᱱᱟᱜ ᱰᱟᱠ ᱴᱤᱠᱤᱴ ᱮ ᱥᱚᱫᱚᱨ ᱟᱠᱟᱫᱼᱟ᱾ ᱚᱱᱟ ᱛᱟᱭᱚᱢ ᱢᱟᱨᱟᱝ ᱢᱚᱱᱛᱨᱤ ᱫᱚ ᱢᱤᱫᱴᱟᱝ ᱡᱚᱢᱮᱞᱟ ᱨᱮᱦᱚᱸᱭ ᱵᱷᱟᱥᱚᱱ ᱠᱮᱫᱼᱟ᱾ ᱱᱚᱣᱟ ᱞᱟᱦᱟ ᱢᱟᱱᱚᱛᱟᱱ ᱢᱳᱫᱤ ᱫᱚ 8140 ᱠᱟᱨᱳᱲ ᱠᱷᱚᱱ ᱦᱚᱸ ᱵᱟᱹᱲᱛᱤ ᱠᱟᱹᱣᱰᱤ ᱨᱮᱭᱟᱜ ᱢᱤᱫ ᱜᱩᱪᱷᱤ ᱩᱛᱱᱟᱹᱣ ᱟᱱᱟᱜ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱫᱟᱨᱟᱠᱟᱱ 1 ᱰᱤᱥᱮᱢᱵᱚᱨ ᱠᱷᱚᱱ ᱫᱚᱨᱵᱟᱨ ᱢᱮᱱᱮᱠ ᱥᱚᱝᱥᱚᱫ ᱨᱮᱭᱟᱜ ᱨᱟᱵᱟᱝ ᱠᱷᱮᱯ ᱫᱩᱯᱲᱩᱵ ᱮᱦᱚᱵᱚᱜᱼᱟ᱾ 19 ᱰᱤᱥᱮᱢᱵᱚᱨ ᱦᱟᱹᱵᱤᱡ ᱫᱩᱯᱲᱩᱵ ᱫᱚ ᱛᱚᱸᱜᱮ ᱛᱟᱦᱮᱱᱟ ᱢᱮᱱᱛᱮ ᱫᱚᱨᱵᱟᱨ ᱯᱟᱦᱴᱟ ᱨᱮᱱ ᱢᱚᱱᱛᱨᱤ ᱢᱟᱱᱚᱛᱟᱱ ᱠᱤᱨᱮᱱ ᱨᱤᱡᱤᱡᱩ ᱢᱤᱫ ᱥᱳᱥᱟᱞ ᱢᱤᱰᱤᱭᱟ ᱯᱳᱥᱴ ᱨᱮ ᱢᱮᱱ ᱟᱠᱟᱫᱼᱟ᱾ ᱢᱟᱱᱚᱛᱟᱱ ᱨᱤᱡᱤᱡᱩ ᱫᱚ ᱚᱱᱟ ᱫᱩᱯᱲᱩᱵ ᱜᱚᱱᱚᱝ ᱟᱱᱟᱜ ᱟᱨ ᱵᱷᱟᱹᱞᱟᱹᱭ ᱟᱱᱟᱜ ᱦᱩᱭᱩᱜ ᱫᱤᱥᱟᱹ ᱥᱟᱱᱟᱢ ᱨᱟᱡᱽᱟᱹᱨᱤ ᱫᱚᱞᱟᱜ ᱜᱚᱲᱚ ᱥᱚᱦᱚᱫ ᱮ ᱫᱮᱼᱫᱮᱞᱟ ᱟᱠᱟᱫᱼᱟ᱾ ᱧᱩᱢ ᱛᱚᱨᱟ ᱞᱮᱠ ᱠᱟᱱᱟ, ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱩᱯᱲᱩᱵ ᱦᱚᱦᱚ ᱫᱤᱥᱟᱹ ᱥᱚᱨᱠᱟᱨᱟᱜ ᱵᱚᱪᱚᱜ ᱨᱮ ᱦᱮᱸ ᱥᱟᱭ ᱮ ᱮᱢ ᱟᱠᱟᱫᱼᱟ ᱢᱮᱱᱛᱮ ᱢᱟᱱᱚᱛᱟᱱ ᱨᱤᱡᱤᱡᱩᱭ ᱢᱮᱱ ᱛᱚᱨᱟ ᱠᱮᱫᱼᱟ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱚᱥᱟᱨ ᱢᱮᱱᱫᱚ ᱢᱩᱪᱟᱹᱫ ᱠᱷᱮᱯ ᱵᱟᱪᱷᱱᱟᱣ ᱫᱤᱥᱟᱹ ᱯᱨᱚᱪᱟᱨ ᱚᱵᱷᱤᱡᱟᱱ ᱫᱚ ᱱᱤᱛ ᱥᱤᱸᱜᱟᱹᱲ ᱢᱩᱪᱟᱹᱫ ᱮᱱᱟ᱾ ᱫᱚᱥᱟᱨ ᱠᱷᱮᱯ ᱨᱮᱫᱚ ᱢᱮᱭᱟᱝ 20 ᱜᱚᱴᱟᱝ ᱡᱮᱞᱟ ᱨᱮᱱᱟᱜ 122 ᱜᱚᱴᱟᱝ ᱵᱤᱫᱷᱟᱱ ᱥᱚᱵᱷᱟ ᱠᱮᱱᱫᱨᱚ ᱨᱮ ᱵᱷᱳᱴ ᱟᱛᱟᱝᱚᱜᱼᱟ᱾ ᱫᱚᱥᱟᱨ ᱠᱷᱮᱯ ᱨᱮᱫᱚ 136 ᱡᱚᱱᱟ ᱛᱤᱨᱞᱟᱹ ᱥᱟᱶᱛᱮ 1302 ᱡᱚᱱᱟ ᱨᱟᱹᱥᱤᱭᱟᱹ ᱦᱮᱯᱨᱟᱣ ᱨᱮ ᱦᱮᱱᱟᱜ ᱠᱚᱣᱟ᱾ 3 ᱠᱟᱨᱳᱲ 70 ᱞᱟᱠᱷ ᱠᱷᱚᱱ ᱦᱚᱸ ᱵᱟᱹᱲᱛᱤ ᱵᱷᱳᱴᱟᱨ ᱢᱩᱪᱟᱹᱫ ᱠᱷᱮᱯ ᱨᱮ ᱵᱷᱳᱴ ᱠᱚ ᱮᱢᱟ ᱢᱮᱱᱛᱮ ᱵᱟᱰᱟᱭ ᱟᱠᱟᱱᱟ᱾ ᱞᱟᱹᱭ ᱛᱚᱨᱟ ᱞᱮᱠ ᱠᱟᱱᱟ, 243 ᱥᱚᱦᱮᱫ ᱟᱱᱟᱝ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱫᱚ 14 ᱱᱚᱵᱷᱮᱢᱵᱚᱨ ᱦᱤᱞᱚᱜ ᱞᱮᱠᱷᱟᱜᱼᱟ᱾ ᱵᱩᱛᱷ ᱞᱮᱵᱷᱮᱞ ᱚᱯᱷᱤᱥᱟᱨ, BLO ᱠᱚᱫᱚ ᱮᱱᱩᱢᱟᱨᱮᱥᱚᱱ ᱯᱷᱚᱨᱚᱢ ᱮᱢᱚᱜ ᱚᱲᱟᱜ ᱚᱲᱟᱜ ᱵᱟᱝ ᱥᱮᱱ ᱠᱟᱛᱮ ᱮᱴᱟᱜ ᱡᱟᱭᱜᱟ ᱠᱷᱚᱱ ᱠᱚ ᱦᱟᱹᱴᱤᱧᱮᱫᱼᱟ᱾ ᱱᱚᱝᱠᱟᱱ ᱞᱟᱹᱞᱤᱥ ᱤᱫᱤ ᱠᱟᱛᱮ ᱵᱟᱪᱷᱚᱱ ᱠᱚᱢᱤᱥᱚᱱ ᱫᱚ ᱡᱚᱛᱷᱟᱛ ᱵᱮᱵᱚᱥᱛᱷᱟᱭ ᱦᱟᱛᱟᱣᱮᱫᱼᱟ᱾ ᱠᱳᱪ ᱵᱤᱦᱟᱨ ᱟᱨ ᱩᱛᱛᱚᱨ 24 ᱯᱚᱨᱜᱚᱱᱟ ᱞᱮᱠᱟᱱ ᱡᱮᱞᱟ ᱨᱮᱱ BLO ᱠᱚ ᱱᱚᱣᱟ ᱞᱤᱥᱴᱤ ᱨᱮ ᱦᱮᱱᱟᱜ ᱠᱚᱣᱟ ᱢᱮᱱᱛᱮ ᱰᱚᱜᱚᱨ ᱨᱮ ᱵᱟᱲᱟᱭ ᱟᱠᱟᱱᱟ᱾ ᱚᱲᱟᱜ ᱚᱲᱟᱜ ᱥᱮᱱ ᱠᱟᱛᱮ SIR form ᱵᱟᱝ ᱮᱢ ᱵᱟᱫᱟᱞ ᱛᱮ ᱥᱠᱩᱞ, ᱯᱟᱨᱴᱤ ᱚᱯᱷᱤᱥ ᱠᱷᱚᱱ ᱯᱷᱚᱨᱢ ᱮᱢᱚᱜ ᱞᱟᱹᱞᱤᱥ ᱛᱮ ᱱᱮ ᱢᱩᱫᱽ ᱨᱮᱜᱮ ᱤᱨᱟᱹᱞ ᱡᱚᱱᱟ BLO ᱠᱟᱨᱚᱱ ᱩᱫᱩᱜ ᱱᱳᱴᱤᱥ ᱥᱮ ᱥᱳ ᱠᱚᱡᱽ ᱟᱠᱟᱫ ᱠᱚᱣᱟ᱾ BLO ᱠᱚᱣᱟᱜ ᱠᱟᱢᱠᱟᱡᱽ ᱪᱮᱛᱟᱱ ᱱᱚᱡᱚᱨᱫᱟᱨᱤ ᱫᱤᱥᱟᱹ ᱡᱮᱞᱟ ᱛᱷᱚᱠ ᱨᱮ ᱠᱚᱱᱴᱨᱳᱞ ᱨᱩᱢ ᱛᱮᱭᱟᱨ ᱢᱮᱱ ᱟᱠᱟᱱᱟ᱾ 10 ᱜᱚᱴᱟᱝ ᱵᱩᱛᱷ ᱯᱤᱪᱷᱤ ᱢᱤᱫ ᱡᱚᱱᱟ ᱠᱟᱛᱮ BLO supervisor ᱵᱟᱦᱟᱞᱤ ᱵᱟᱪᱷᱚᱱ ᱠᱚᱢᱤᱥᱚᱱᱮ ᱦᱩᱠᱩᱢ ᱟᱠᱟᱫᱼᱟ᱾ ᱡᱟᱦᱟᱸᱭ BLO ᱴᱷᱤᱠ ᱥᱟᱺᱦᱤᱡ ᱫᱟᱭᱤᱠ ᱵᱟᱝ ᱮ ᱯᱟᱞᱟᱣ ᱞᱮᱠᱷᱟᱱ ᱩᱱᱤ ᱵᱤᱨᱩᱫᱷ ᱥᱟᱥᱮᱛ ᱮᱢᱚᱜ ᱵᱮᱵᱚᱥᱛᱷᱟᱜᱼᱟ ᱢᱮᱱᱛᱮ ᱦᱚᱸ ᱵᱟᱪᱷᱚᱱ ᱠᱚᱢᱤᱥᱚᱱᱮ ᱢᱮᱱ ᱟᱠᱟᱫᱼᱟ᱾ ᱦᱟᱞᱮ ᱱᱮᱭᱟᱢ ᱵᱤᱫᱷᱤ ᱢᱟᱱᱟᱣ ᱵᱟᱛᱟᱣ ᱠᱟᱛᱮ BLO ᱠᱚᱫᱚ ᱵᱷᱳᱴᱟᱨ ᱠᱚᱣᱟᱜ ᱚᱲᱟᱜ ᱚᱲᱟᱜ ᱥᱮᱱ ᱠᱟᱛᱮ ᱱᱚᱣᱟ ᱯᱷᱚᱨᱚᱢ ᱮᱢᱚᱜ ᱱᱤᱦᱤᱴ ᱠᱟᱜ ᱫᱤᱥᱟᱹ ᱡᱚᱛᱚᱢ ᱡᱮᱞᱟ ᱨᱮᱱ ᱵᱟᱪᱷᱱᱟᱱᱤ ᱚᱯᱷᱤᱥᱟᱨ ᱠᱚ ᱢᱮᱱᱫᱚ ᱡᱮᱞᱟ ᱥᱟᱜᱥᱩᱱᱤᱭᱟᱹ ᱠᱚ ᱦᱩᱠᱩᱢ ᱟᱠᱟᱫ ᱠᱚᱣᱟ᱾ ᱟᱨ ᱚᱲᱟᱜ ᱚᱲᱟᱜ ᱥᱮᱱ ᱠᱟᱛᱮ BLO ᱠᱚᱜᱮ ᱚᱱᱟ ᱯᱷᱚᱨᱚᱢ ᱫᱚ ᱦᱟᱛᱟᱣ ᱨᱩᱣᱟᱹᱲ ᱦᱩᱭᱩᱜ ᱛᱟᱠᱚᱣᱟ ᱢᱮᱱᱛᱮ ᱦᱚᱸ ᱵᱟᱪᱷᱚᱱ ᱠᱚᱢᱤᱥᱚᱱᱮ ᱦᱩᱠᱩᱢ ᱟᱠᱟᱫᱼᱟ᱾ ᱵᱷᱳᱴ ᱠᱟᱹᱢᱤᱭᱟᱹ ᱟᱨ BLO ᱡᱩᱢᱤᱫ ᱢᱚᱧᱪᱚ ᱱᱚᱣᱟ ᱯᱚᱱᱚᱛ ᱨᱮ ᱮᱱᱩᱢᱟᱨᱮᱥᱚᱱ ᱯᱷᱚᱨᱚᱢ ᱦᱟᱹᱴᱤᱧ ᱨᱮᱭᱟᱜ ᱚᱠᱛᱚ ᱥᱤᱢᱟᱹ ᱵᱟᱲᱦᱟᱣ ᱮ ᱫᱟᱹᱵᱤ ᱟᱠᱟᱫᱼᱟ᱾ ᱡᱩᱢᱤᱫ ᱢᱚᱧᱪᱚ ᱯᱟᱦᱴᱟ ᱠᱷᱚᱱ ᱱᱚᱣᱟ ᱯᱷᱚᱨᱚᱢ ᱦᱟᱹᱴᱤᱧ ᱨᱮᱭᱟᱜ ᱚᱠᱛᱚ ᱥᱤᱢᱟᱹ ᱛᱚᱸᱜᱮ ᱱᱚᱵᱷᱮᱢᱵᱚᱨ ᱪᱟᱸᱫᱚ 15 ᱢᱟᱹᱦᱤᱛ ᱦᱟᱹᱵᱤᱡ ᱵᱟᱲᱦᱟᱣ ᱤᱫᱤ ᱠᱟᱛᱮ ᱯᱚᱱᱚᱛ ᱨᱮᱱ ᱥᱤᱨᱟᱹ ᱵᱟᱪᱷᱚᱱ ᱚᱯᱷᱤᱥᱟᱨ ᱢᱚᱱᱳᱡᱽ ᱠᱩᱢᱟᱨ ᱟᱜᱚᱨᱣᱟᱞ ᱪᱤᱴᱷᱤ ᱠᱚ ᱮᱢ ᱟᱠᱟᱣᱟᱫᱮᱭᱟ᱾ ᱱᱚᱣᱟ ᱯᱷᱚᱨᱚᱢ ᱦᱟᱹᱴᱤᱧ ᱨᱮᱭᱟᱜ ᱠᱟᱹᱢᱤ ᱛᱚᱸᱜᱮ ᱪᱟᱸᱫᱚ ᱯᱟᱨᱚᱢᱮᱱ 4 ᱢᱟᱹᱦᱤᱛ ᱮᱦᱚᱵ ᱟᱠᱟᱱ ᱨᱮᱦᱚᱸ ᱪᱷᱟᱯᱟ ᱯᱷᱚᱨᱚᱢ ᱞᱟᱹᱠᱛᱤ ᱡᱟᱹᱱᱤᱡ ᱵᱟᱝ ᱧᱟᱢ ᱟᱠᱟᱱ ᱠᱷᱟᱹᱛᱤᱨ ᱯᱚᱱᱚᱛ ᱨᱮᱭᱟᱜ ᱟᱭᱢᱟ ᱡᱟᱭᱜᱟ ᱨᱮᱜᱮ BLO ᱠᱚᱫᱚ ᱦᱟᱞᱮ ᱯᱷᱚᱨᱚᱢ ᱦᱟᱹᱴᱤᱧ ᱠᱚ ᱮᱦᱚᱵ ᱟᱠᱟᱫᱼᱟ᱾ ᱢᱮᱱ ᱛᱚᱨᱟ ᱞᱮᱠ ᱠᱟᱱᱟ, ᱮᱱᱩᱢᱟᱨᱮᱥᱚᱱ ᱯᱷᱚᱨᱚᱢ ᱦᱟᱹᱴᱤᱧ ᱨᱮᱭᱟᱜ ᱚᱠᱛᱚ ᱥᱤᱢᱟᱹ ᱢᱮᱭᱟᱝ ᱢᱩᱪᱟᱹᱫᱚᱜ ᱠᱟᱱᱟ᱾ ᱱᱚᱛᱮ ᱦᱚᱞᱟ ᱥᱤᱸᱜᱟᱹᱲ 8 ᱴᱟᱲᱟᱝ ᱦᱟᱹᱵᱤᱡ ᱛᱮ 4 ᱠᱟᱨᱳᱲ 17 ᱞᱟᱠᱷ ᱠᱷᱚᱱ ᱦᱚᱸ ᱵᱟᱹᱲᱛᱤ ᱮᱱᱩᱢᱟᱨᱮᱥᱚᱱ ᱯᱷᱚᱨᱚᱢ ᱦᱟᱹᱴᱤᱧ ᱟᱠᱟᱱᱟ ᱢᱮᱱᱛᱮ ᱵᱟᱪᱷᱚᱱ ᱠᱚᱢᱤᱥᱚᱱᱮ ᱢᱮᱱ ᱟᱠᱟᱫᱼᱟ᱾ ᱚᱱᱛᱮ ᱟᱭᱢᱟ ᱡᱟᱭᱜᱟ ᱨᱮᱜᱮ ᱠᱷᱮᱢᱚᱛᱟ ᱨᱮ ᱦᱮᱱᱟᱭ ᱫᱚᱞ ᱨᱮᱱ BLA ᱠᱚᱫᱚ ᱜᱚᱡ ᱟᱠᱟᱱ ᱵᱷᱳᱴᱟᱨ ᱠᱚᱨᱮᱱ ᱜᱷᱟᱨᱚᱸᱡᱤᱭᱟᱹ ᱠᱚᱴᱷᱮᱱ ᱯᱷᱚᱨᱚᱢ ᱮᱢᱚᱜ ᱱᱤᱭᱟᱹ ᱠᱚ ᱡᱚᱵᱚᱨᱫᱚᱥᱛᱤᱭᱮᱫᱼᱟ᱾ ᱥᱟᱶᱛᱮ ᱟᱭᱢᱟ ᱡᱮᱞᱟ ᱨᱮᱜᱮ ᱩᱱᱠᱩ BLA ᱠᱚᱣᱟᱜ ᱛᱤᱨᱮ ᱯᱷᱚᱨᱚᱢ ᱮᱢᱚᱜ ᱦᱚᱸᱠᱚ ᱡᱚᱵᱚᱨᱫᱚᱥᱛᱤᱭᱮᱫᱼᱟ ᱢᱮᱱᱛᱮ ᱦᱚᱸ ᱚᱱᱟ ᱪᱤᱴᱷᱤ ᱨᱮ ᱞᱟᱹᱞᱤᱥ ᱟᱠᱟᱱᱟ᱾ ᱠᱳᱞᱠᱟᱛᱟ ᱥᱟᱶᱛᱮ ᱯᱚᱱᱚᱛ ᱨᱮᱭᱟᱜ ᱫᱩᱠᱷᱤᱱ ᱱᱟᱠᱷᱟ ᱨᱮ ᱦᱮᱱᱟᱜ ᱯᱮᱨᱟᱭ ᱡᱷᱚᱛᱚᱢ ᱡᱮᱞᱟ ᱨᱮᱜᱮ ᱨᱮᱭᱟᱲ ᱨᱟᱵᱟᱝ ᱨᱮᱭᱟᱜ ᱟᱢᱮᱡᱽ ᱟᱸᱜᱚᱪᱚᱜ ᱠᱟᱱᱟ᱾ ᱟᱞᱤᱯᱩᱨ ᱨᱮ ᱛᱮᱦᱮᱧ ᱡᱚᱛᱚᱢ ᱠᱷᱚᱱ ᱠᱚᱢ ᱮᱞᱟᱝ ᱡᱚᱠᱷᱟ ᱨᱮᱠᱚᱨᱰ ᱟᱠᱟᱱᱟ 19.2 ᱰᱤᱜᱽᱨᱤ ᱥᱮᱞᱥᱤᱭᱟᱥ, ᱡᱟᱦᱟᱸ ᱫᱚ ᱥᱟᱵᱷᱟᱵᱤᱠ ᱠᱷᱚᱱ 2 ᱰᱤᱜᱽᱨᱤ ᱠᱚᱢ᱾ ᱥᱨᱤᱱᱤᱠᱮᱛᱚᱱ ᱨᱮ ᱦᱚᱞᱟ ᱡᱚᱛᱚᱢ ᱠᱷᱚᱱ ᱠᱚᱢ ᱮᱞᱟᱝ ᱡᱚᱠᱷᱟ 15.8 ᱰᱤᱜᱽᱨᱤ ᱥᱮᱞᱥᱤᱭᱟᱥ, ᱡᱟᱦᱟᱸ ᱫᱚ ᱥᱟᱵᱷᱟᱵᱤᱠ ᱠᱷᱚᱱ 3 ᱰᱤᱜᱽᱨᱤ ᱠᱚᱢ᱾ ᱜᱟᱯᱟ ᱢᱮᱭᱟᱝ ᱛᱮ ᱡᱷᱚᱛᱚᱢ ᱠᱷᱚᱱ ᱠᱚᱢ ᱮᱞᱟᱝ ᱡᱚᱠᱷᱟ ᱟᱨᱦᱚᱸ ᱱᱟᱥᱮ ᱟᱬᱜᱚ ᱫᱟᱲᱮᱭᱟᱜᱼᱟ ᱢᱮᱱᱛᱮ ᱦᱚᱭ ᱦᱤᱸᱥᱤᱫ ᱥᱟᱬᱮᱥᱤᱭᱟᱹ ᱥᱚᱨᱤᱥ ᱵᱚᱱᱫᱳᱯᱟᱫᱽᱫᱷᱟᱭ ᱢᱮᱱ ᱟᱠᱟᱫᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱜ ᱠᱟᱱ ᱟᱠᱷᱲᱟ, ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱛᱮᱦᱮᱧᱟᱜ ᱱᱚᱣᱟ ᱟᱠᱷᱲᱟ ᱨᱮ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱟᱯᱮ ᱠᱚ ᱥᱟᱶᱛᱮ ᱢᱮᱱᱟᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱠᱟᱱᱟ, ᱚᱱᱟ ᱠᱚ ᱢᱤᱫ ᱢᱤᱫ ᱛᱮ ᱯᱟᱲᱦᱟᱣ ᱦᱩᱭᱩᱜᱼᱟ᱾ ᱦᱳᱭ, ᱯᱳᱭᱞᱳ ᱛᱮᱫᱚ ᱢᱮᱞ ᱛᱟᱞᱟᱛᱮ ᱥᱮᱴᱮᱨ ᱟᱠᱟᱱ ᱢᱤᱫ ᱠᱷᱟᱥ ᱪᱤᱴᱷᱤ ᱥᱟᱠᱟᱢ᱾ ᱱᱚᱣᱟ ᱫᱚ ᱥᱮᱴᱮᱨ ᱟᱠᱟᱱᱟ Office of the Superintendent, Presidency Correctional Home ᱠᱷᱚᱱᱟᱜ᱾ ᱟᱨ ᱱᱚᱣᱟ ᱪᱤᱴᱷᱤ ᱥᱟᱠᱟᱢ ᱫᱚᱭ ᱵᱷᱮᱡᱟᱭᱮᱫᱟᱭ᱾ ᱟᱪᱪᱷᱟ, ᱱᱚᱣᱟ ᱫᱚ ᱦᱟᱱᱮ ᱠᱷᱟᱥ ᱪᱤᱴᱷᱤ ᱥᱟᱠᱟᱢ ᱠᱟᱱᱟ᱾ ᱦᱳᱭ, ᱢᱚᱱᱥᱟᱨᱟᱢ ᱦᱮᱢᱵᱨᱚᱢ᱾ ᱟᱡᱟᱜ ᱪᱤᱴᱷᱤ ᱥᱟᱠᱟᱢ ᱧᱮᱞ ᱠᱟᱛᱮ ᱡᱟᱦᱟᱸ ᱵᱩᱡᱷᱟᱹᱜᱚᱜ ᱠᱟᱱᱟ, ᱚᱱᱟ ᱫᱚ ᱱᱚᱝᱠᱟ, ᱢᱟᱲᱟᱝ ᱛᱮᱫᱚ ᱡᱚᱦᱟᱨᱮ ᱵᱟᱰᱟᱭ ᱦᱚᱪᱚ ᱟᱠᱟᱫᱟᱭ ᱟᱨ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱢᱤᱫᱴᱟᱝ ᱥᱚᱦᱨᱟᱭ ᱥᱮᱨᱮᱧ ᱟᱸᱡᱚᱢ ᱞᱟᱹᱜᱤᱫ ᱱᱮᱦᱚᱨᱮ ᱫᱚᱦᱚ ᱟᱠᱟᱫᱟᱭ᱾ ᱟᱡᱟᱜ ᱟᱛᱳ ᱫᱚ ᱢᱟᱴᱤᱭᱟᱲᱟ, ᱰᱟᱠ ᱚᱲᱟᱜ ᱵᱩᱞᱟᱱᱯᱩᱨ, ᱛᱷᱟᱱᱟ ᱜᱳᱣᱟᱞᱛᱳᱲ, ᱡᱮᱞᱟ ᱯᱚᱪᱷᱤᱢ ᱢᱮᱫᱽᱱᱤᱯᱩᱨ᱾ ᱦᱳᱭ, ᱢᱟᱱᱚᱛᱟᱱ ᱢᱚᱱᱥᱟᱨᱟᱢ ᱦᱮᱢᱵᱨᱚᱢ ᱜᱚᱢᱠᱮ, ᱟᱢ ᱫᱚ ᱱᱚᱣᱟ ᱪᱤᱴᱷᱤ ᱥᱟᱠᱟᱢ ᱫᱚ ᱯᱨᱮᱥᱤᱰᱮᱱᱥᱤ ᱠᱟᱨᱮᱠᱥᱚᱱᱟᱞ ᱦᱳᱢ, ᱟᱞᱤᱯᱩᱨ, ᱠᱳᱞᱠᱟᱛᱟ ᱠᱷᱚᱱᱮᱢ ᱠᱳᱞ ᱟᱠᱟᱫᱟ᱾ ᱟᱨ ᱟᱢᱟᱜ ᱚᱲᱟᱜ ᱴᱷᱤᱠᱟᱹᱱᱟ ᱫᱚ ᱟᱛᱳ ᱢᱟᱴᱤᱭᱟᱲᱟ, ᱰᱟᱠ ᱚᱲᱟᱜ ᱵᱩᱞᱟᱱᱯᱩᱨ, ᱛᱷᱟᱱᱟ ᱜᱳᱣᱟᱞᱛᱳᱲ, ᱡᱮᱞᱟ ᱫᱚ ᱯᱚᱪᱷᱤᱢ ᱢᱮᱫᱽᱱᱤᱯᱩᱨ᱾ ᱟᱨ ᱟᱢᱟᱜ ᱪᱤᱴᱷᱤ ᱥᱟᱠᱟᱢ ᱨᱮ ᱡᱟᱦᱟᱸᱢ ᱚᱞ ᱟᱠᱟᱫᱟ, ᱢᱮᱱᱫᱚ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱢ ᱠᱳᱞ ᱟᱠᱟᱫᱟ, ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱢ ᱠᱳᱞ ᱟᱠᱟᱫᱟ᱾ ᱢᱟ ᱮᱱᱠᱷᱟᱱ ᱟᱢᱟᱜ ᱱᱮᱦᱚᱨ ᱛᱮᱱᱟᱜ ᱥᱮᱨᱮᱧ ᱟᱸᱡᱚᱢ ᱢᱮ, ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱱᱚᱣᱟᱴᱟᱜ ᱥᱚᱦᱨᱟᱭ ᱥᱮᱨᱮᱧ᱾ ᱵᱮᱲᱟ ᱨᱟᱠᱟᱵ ᱯᱤᱨᱤ ᱯᱤᱨᱤ ᱠᱩᱞᱦᱤ ᱨᱤᱧ ᱛᱤᱸᱜᱩ ᱟᱠᱟᱱᱟ, ᱵᱮᱲᱟ ᱨᱟᱠᱟᱵ ᱯᱤᱨᱤ ᱯᱤᱨᱤ ᱠᱩᱞᱦᱤ ᱨᱤᱧ ᱛᱤᱸᱜᱩ ᱟᱠᱟᱱᱟ, ᱛᱩᱞᱤ ᱫᱷᱩᱲᱤ ᱞᱚᱴᱟᱝ ᱟᱹᱫᱤᱱᱟ, ᱠᱩᱞᱦᱤ ᱨᱤᱧ ᱛᱤᱸᱜᱩ ᱟᱠᱟᱱᱟ, ᱛᱩᱞᱤ ᱫᱷᱩᱲᱤ ᱞᱚᱴᱟᱝ ᱟᱹᱫᱤᱱᱟ᱾ ᱥᱚᱦᱨᱟᱭ ᱥᱮᱨᱮᱧ ᱵᱚᱱ ᱟᱸᱡᱚᱢ ᱠᱮᱫᱟ᱾ ᱱᱤᱭᱟᱹ ᱛᱟᱭᱱᱚᱢ ᱛᱮᱫᱚ ᱟᱨ ᱢᱤᱫᱴᱟᱝ ᱪᱤᱴᱷᱤ ᱥᱟᱠᱟᱢ᱾ ᱱᱚᱣᱟ ᱪᱤᱴᱷᱤ ᱥᱟᱠᱟᱢ ᱫᱚᱭ ᱵᱷᱮᱡᱟᱭᱮᱫᱟᱭ ᱥᱳᱱᱟ ᱦᱮᱢᱵᱨᱚᱢ, ᱥᱩᱨᱡᱚ ᱥᱮᱱ ᱯᱚᱞᱞᱤ, ᱰᱟᱠ ᱚᱲᱟᱜ ᱨᱚᱵᱤᱱᱫᱨᱚᱱᱚᱜᱚᱨ, ᱠᱳᱞᱠᱟᱛᱟ 65 ᱠᱷᱚᱱᱟᱜ᱾ ᱪᱮᱫ ᱮ ᱚᱞᱮᱫ ᱠᱟᱱᱟ? ᱪᱤᱴᱷᱤ ᱥᱟᱠᱟᱢ ᱨᱮᱫᱚ ᱢᱮᱱᱟᱜ ᱟᱠᱟᱫᱟ ᱤᱧᱟᱜ ᱦᱩᱫᱤᱥ ᱤᱧᱟᱜ ᱚᱞ, ᱱᱚᱣᱟ ᱥᱟᱛᱟᱢ ᱵᱟᱵᱚᱛ ᱛᱮ ᱚᱞ, ᱞᱟᱜᱽᱲᱮ ᱮᱱᱮᱡ ᱥᱮᱨᱮᱧ᱾ ᱟᱪᱪᱷᱟ᱾ ᱚᱞ ᱮᱫᱟᱭ ᱱᱚᱝᱠᱟ, ᱡᱟᱱᱟᱢ, ᱡᱟᱹᱛ, ᱥᱚᱢᱟᱡᱽ, ᱨᱚᱲ ᱯᱟᱹᱨᱥᱤ ᱪᱮᱛᱟᱱ ᱜᱚᱨᱚᱵᱚᱜ ᱫᱚ ᱥᱟᱱᱟᱢ ᱦᱚᱲᱟᱜ ᱜᱮ ᱡᱟᱱᱟᱢ ᱛᱚᱨᱟ ᱟᱹᱭᱫᱟᱹᱨ ᱠᱟᱱᱟ᱾ ᱱᱚᱣᱟ ᱡᱟᱹᱛ ᱜᱚᱨᱚᱵ ᱟᱨ ᱟᱹᱭᱫᱟᱹᱨ ᱠᱷᱚᱱ ᱪᱷᱤᱞᱜᱟᱹᱣᱚᱜ ᱨᱮ ᱮᱴᱟᱜ ᱚᱠᱚᱭ ᱡᱟᱹᱛ ᱨᱮᱱ ᱦᱚᱲ ᱜᱮ ᱵᱟᱝᱠᱚ ᱢᱚᱴᱢᱚᱴᱨᱤᱭᱟᱹ ᱫᱟᱲᱮᱭᱟᱢᱟ᱾ ᱩᱱᱠᱩᱣᱟᱜ ᱦᱮᱲᱮᱢ ᱨᱚᱲ ᱛᱷᱩᱛᱤ ᱡᱩᱠᱛᱤ ᱛᱮ ᱟᱹᱲᱤᱡ ᱠᱟᱛᱮ ᱡᱩᱫᱤ ᱟᱯᱲᱮᱭᱟᱜ ᱡᱟᱹᱛ ᱥᱚᱢᱟᱡᱽ ᱯᱟᱹᱨᱥᱤ ᱨᱮᱭᱟᱜ ᱫᱷᱟᱹᱱᱤ ᱢᱚᱦᱤᱢᱟ ᱪᱮᱛᱟᱱ ᱟᱸᱫᱷᱟ ᱦᱤᱸᱫᱤᱡ ᱮᱢᱟᱱᱟᱢ ᱠᱷᱟᱱ, ᱵᱩᱡᱷᱟᱹᱣ ᱢᱮ, ᱡᱟᱹᱛ ᱫᱚ ᱟᱹᱣᱨᱤᱢ ᱩᱨᱩᱢ ᱛᱟᱢᱟ, ᱟᱹᱣᱨᱤᱢ ᱵᱟᱰᱟᱭᱮᱭᱟ᱾ ᱟᱨ ᱟᱢ ᱨᱮ ᱮᱴᱟᱜ ᱡᱟᱹᱛᱟᱜ ᱵᱚᱠᱚᱞ ᱵᱚᱰᱮ ᱞᱟᱠᱪᱟᱨ ᱟᱹᱛᱩ ᱵᱚᱞᱚᱱ ᱠᱟᱱᱟ᱾ ᱱᱟᱦᱟᱜ ᱫᱤᱱ ᱨᱮ ᱧᱮᱞᱚᱜ ᱠᱟᱱᱟ, ᱨᱩ, ᱨᱟᱹᱲ, ᱮᱱᱮᱡ ᱥᱮᱨᱮᱧ ᱨᱮ ᱥᱟᱯᱚᱞ ᱥᱟᱶᱛᱮ ᱚᱨᱠᱮᱥᱴᱨᱟ ᱞᱮᱠᱟᱱ ᱜᱟᱭᱟᱱ ᱥᱟᱯᱟᱵ ᱦᱚᱸ ᱥᱚᱢᱟᱡᱽ ᱛᱟᱞᱟᱜ ᱠᱟᱱᱟ᱾ ᱱᱚᱣᱟ ᱨᱮᱭᱟᱜ ᱵᱤᱨᱩᱫᱽ ᱨᱮ ᱥᱮᱨᱢᱟ ᱟᱲᱟᱝ ᱛᱟᱞᱢᱟ ᱠᱳᱞᱠᱟᱛᱟ ᱠᱷᱚᱱ ᱛᱷᱩᱛᱤ ᱜᱟᱯᱟᱞᱢᱟᱨᱟᱣ ᱟᱸᱡᱚᱢᱚᱜ ᱠᱟᱱ ᱜᱮᱭᱟ, ᱢᱮᱱᱠᱷᱟᱱ ᱚᱱᱟ ᱫᱚ ᱯᱟᱥᱮᱡ ᱟᱸᱡᱚᱢ ᱥᱩᱢᱩᱝ ᱛᱮᱫ ᱜᱮ, ᱢᱤᱫ ᱡᱩᱜᱩᱫ ᱛᱮ ᱨᱚᱲ ᱫᱟᱨᱟᱢ ᱨᱮᱭᱟᱜ ᱠᱟᱹᱢᱤ ᱦᱚᱨᱟ ᱵᱟᱝ ᱧᱮᱞᱚᱜ ᱠᱟᱱᱟ᱾ ᱱᱚᱝᱠᱟᱱ ᱫᱤᱱ ᱨᱮ ᱠᱞᱟᱵᱽ, ᱥᱚᱢᱟᱡᱽ ᱥᱩᱥᱟᱹᱨᱤᱭᱟᱹ ᱜᱟᱶᱛᱟ, ᱥᱚᱢᱟᱡᱽ ᱫᱩᱞᱟᱹᱲᱤᱭᱟᱹ, ᱢᱟᱹᱡᱷᱤ ᱢᱟᱯᱟᱧᱡᱤ, ᱟᱛᱳ ᱢᱚᱬᱮ ᱦᱚᱲ ᱠᱚᱣᱟᱜ ᱩᱯᱚᱨ ᱢᱟᱨᱟᱝ ᱫᱟᱭᱤᱠ ᱦᱮᱡ ᱯᱟᱲᱟᱣ ᱟᱠᱟᱱᱟ᱾ ᱮᱛᱚᱦᱚᱵ ᱠᱟᱹᱢᱤ ᱦᱚᱨᱟ ᱫᱚ ᱥᱤᱸᱜᱟᱹᱲ ᱞᱟᱜᱽᱲᱮ ᱮᱱᱮᱡ ᱥᱮᱨᱮᱧ ᱠᱷᱚᱱ ᱜᱮ ᱦᱩᱭ ᱦᱚᱪᱚᱣᱟᱱ ᱟᱨ ᱥᱟᱢᱟᱡᱤᱠ ᱯᱚᱨᱚᱵᱽ ᱯᱟᱹᱞᱤ ᱨᱮᱫᱚ ᱞᱟᱠᱪᱟᱨ ᱮᱱᱮᱡ ᱥᱮᱨᱮᱧ ᱥᱟᱶᱛᱮ ᱟᱯᱱᱟᱨ ᱡᱟᱹᱛᱟᱜ ᱥᱟᱯᱟᱵ ᱵᱮᱣᱦᱟᱨ ᱞᱟᱹᱜᱤᱫ ᱡᱩᱣᱟᱹᱱ ᱠᱚ ᱩᱫᱽᱜᱟᱹᱣ ᱡᱟᱹᱨᱩᱲ ᱠᱟᱱᱟ᱾ ᱱᱚᱣᱟ ᱞᱟᱜᱽᱲᱮ ᱮᱱᱮᱡ ᱥᱮᱨᱮᱧ ᱫᱚ ᱥᱤᱸᱜᱟᱹᱲ ᱥᱩᱢᱩᱝ ᱢᱟᱹᱡᱷᱤ ᱪᱷᱟᱴᱠᱟ ᱨᱮᱜᱮ ᱦᱩᱭ ᱦᱚᱪᱚᱭ ᱫᱚ ᱵᱟᱝ, ᱵᱤᱪᱠᱚᱢ ᱜᱤᱫᱽᱨᱟᱹ ᱠᱚᱣᱟᱜ ᱡᱟᱱᱟᱢ ᱢᱟᱦᱟ ᱯᱟᱞᱟᱣ ᱚᱱᱩᱥᱴᱷᱟᱱ ᱨᱮ, ᱵᱤᱨ ᱥᱳᱲᱮ ᱥᱮ ᱯᱤᱠᱱᱤᱠ ᱨᱮ, ᱡᱩᱨᱤᱯᱟᱹᱨᱤ ᱵᱟᱯᱞᱟ ᱥᱮᱨᱢᱟ ᱯᱩᱨᱟᱹᱣ ᱡᱚᱢ ᱧᱩ ᱨᱟᱹᱥᱠᱟᱹ ᱥᱩᱞᱟᱹᱝ ᱡᱚᱝ ᱨᱮ, ᱯᱷᱩᱴᱵᱚᱞ ᱠᱷᱮᱞᱳᱸᱰ ᱦᱮᱯᱨᱟᱣ ᱨᱮ ᱡᱤᱛᱠᱟᱹᱨᱚᱜ ᱠᱩᱥᱤᱛᱮ, ᱥᱠᱩᱞ ᱵᱤᱰᱟᱹᱣ ᱵᱤᱱᱤᱰ ᱨᱮ ᱜᱤᱫᱽᱨᱟᱹ ᱱᱟᱯᱟᱭ ᱚᱨᱡᱚᱭ ᱦᱟᱢᱮᱴ ᱨᱮ, ᱡᱟᱦᱟᱸᱭ ᱜᱮ ᱪᱟᱹᱠᱨᱤᱭᱮ ᱧᱟᱢ ᱟᱠᱟᱫ ᱠᱩᱥᱤ ᱨᱟᱹᱥᱠᱟᱹ ᱛᱮ ᱞᱟᱜᱽᱲᱮ ᱮᱱᱮᱡ ᱥᱮᱨᱮᱧ ᱜᱟᱱᱚᱜᱼᱟ᱾ ᱱᱚᱣᱟ ᱵᱮᱜᱚᱨ ᱱᱟᱣᱟ ᱵᱮᱱᱟᱣ ᱚᱲᱟᱜ ᱨᱮ ᱟᱫᱮᱨᱚᱜ, ᱯᱩᱠᱷᱨᱤ ᱞᱟ ᱛᱟᱲᱟᱣ ᱢᱩᱪᱟᱹᱫ ᱠᱚᱨᱮ, ᱦᱳᱲᱳ ᱛᱩᱫ ᱨᱚᱦᱚᱭ ᱥᱮ ᱤᱨ ᱜᱩᱴᱭᱟᱹᱣ ᱫᱟᱞ ᱛᱚᱞ ᱵᱟᱸᱫᱮ ᱠᱟᱜ ᱨᱮ, ᱚᱱᱚᱞᱤᱭᱟᱹ ᱠᱚᱣᱟᱜ ᱥᱟᱦᱤᱛᱛᱚ ᱦᱮᱞᱢᱮᱞ ᱨᱮ, ᱫᱤᱥᱩᱣᱟᱹ ᱢᱤᱫᱩᱱ ᱡᱟᱢᱮᱞᱟᱭ ᱨᱮ ᱢᱟᱨᱟᱝ ᱯᱮᱲᱟ ᱢᱟᱹᱱᱟᱱ ᱯᱮᱲᱟ ᱠᱚ ᱟᱛᱟᱝ ᱫᱟᱨᱟᱢ ᱨᱮ, ᱱᱟᱣᱟ ᱥᱠᱩᱞ ᱚᱲᱟᱜ ᱩᱰᱷᱟᱹᱣ ᱨᱮ, ᱯᱟᱛᱟ, ᱰᱷᱟᱠ, ᱨᱮᱜᱽᱲᱟ, ᱚᱨᱠᱮᱥᱴᱨᱟ ᱥᱟᱯᱟᱵ ᱵᱟᱝ ᱠᱟᱛᱮ, ᱴᱟᱢᱟᱠ ᱛᱩᱢᱫᱟᱜ, ᱛᱤᱨᱭᱳ ᱵᱟᱱᱟᱢ, ᱞᱤᱯᱷᱩᱨ ᱯᱟᱭᱜᱚᱱ ᱥᱟᱯᱟᱵ ᱟᱛᱮ ᱞᱟᱜᱽᱲᱮ ᱮᱱᱮᱡ ᱥᱮᱨᱮᱧ ᱜᱟᱱᱚᱜᱼᱟ᱾ ᱯᱟᱹᱛᱭᱟᱹᱣ ᱛᱤᱧ, ᱱᱚᱝᱠᱟᱱ ᱞᱟᱜᱽᱲᱮ ᱮᱱᱮᱡ ᱟᱠᱷᱲᱟ ᱧᱮᱞ ᱥᱟᱹᱠᱷᱤ ᱥᱚᱵᱷᱟᱭ ᱨᱮᱫᱚ ᱥᱟᱱᱟᱢ ᱩᱢᱮᱨᱟᱱ ᱦᱚᱲ ᱠᱚᱜᱮ ᱠᱚ ᱥᱚᱦᱚᱨ ᱥᱮᱴᱮᱨᱚᱜᱼᱟ, ᱥᱮᱞᱮᱫᱚᱜᱼᱟ ᱠᱚ ᱟᱨ ᱨᱟᱹᱥᱠᱟᱹ ᱥᱩᱞᱟᱹᱝ ᱡᱚᱝ ᱟᱠᱚ᱾ ᱢᱟᱥᱮ, ᱟᱛᱳ ᱟᱛᱳ ᱴᱚᱞᱟ ᱯᱟᱲᱟ ᱨᱮ ᱱᱚᱝᱠᱟᱱ ᱞᱟᱜᱽᱲᱮ ᱮᱱᱮᱡ ᱠᱩᱨᱩᱢᱩᱴᱩᱭ ᱢᱟ, ᱮᱱᱠᱷᱟᱱ ᱜᱮ ᱦᱚᱲ ᱦᱚᱯᱚᱱ ᱠᱚ ᱛᱟᱞᱟᱨᱮ ᱡᱩᱢᱤᱫ ᱥᱮᱴᱮᱨᱚᱜᱼᱟ ᱟᱨ ᱥᱮᱨᱢᱟᱯᱩᱨᱤ ᱠᱷᱚᱱ ᱛᱚᱲᱮ ᱥᱩᱛᱟᱹᱢ ᱛᱮ ᱫᱮᱵ ᱫᱮᱵᱟᱞᱳ ᱠᱚ ᱦᱚᱥᱚᱨ ᱱᱟᱲᱜᱚ ᱦᱤᱡᱩᱜᱼᱟ᱾ ᱠᱷᱟᱱ ᱟᱛᱳ ᱥᱚᱢᱟᱡᱽ ᱠᱷᱚᱱᱟᱜ ᱵᱟᱹᱲᱤᱡ ᱥᱮᱭᱟᱞᱚᱢ ᱥᱟᱦᱟᱜᱼᱟ, ᱛᱮᱭᱟᱨ ᱨᱟᱠᱟᱵᱚᱜᱼᱟ ᱨᱤᱞᱟᱹᱢᱟᱞᱟ ᱥᱮ ᱠᱷᱮᱨᱣᱟᱞ ᱥᱚᱢᱟᱡᱽ᱾ ᱦᱳᱭ, ᱱᱚᱝᱠᱟᱱ ᱠᱟᱛᱷᱟ ᱠᱚ ᱟᱛᱮᱫ ᱜᱮ ᱱᱚᱣᱟ ᱪᱤᱴᱷᱤ ᱥᱟᱠᱟᱢᱮ ᱥᱟᱡᱟᱣ ᱟᱠᱟᱫᱟᱭ ᱢᱟᱱᱚᱛᱟᱱ ᱥᱳᱱᱟ ᱦᱮᱢᱵᱽᱨᱚᱢ᱾ ᱢᱟᱱᱚᱛᱟᱱ ᱥᱳᱱᱟ ᱦᱮᱢᱵᱽᱨᱚᱢ ᱜᱚᱢᱠᱮᱭᱟᱜ ᱛᱤ ᱛᱮ ᱚᱞ ᱱᱤᱭᱟᱹ ᱪᱤᱴᱷᱤ ᱥᱟᱠᱟᱢ ᱟᱞᱞᱟᱫᱤᱭ ᱯᱟᱲᱦᱟᱣ ᱠᱮᱫᱟ᱾ ᱤᱧᱟᱹᱜ ᱦᱩᱫᱤᱥ ᱤᱧᱟᱹᱜ ᱚᱞ ᱱᱚᱣᱟ ᱦᱤᱸᱥ ᱨᱮ ᱵᱷᱮᱡᱟ ᱟᱠᱟᱱ ᱪᱤᱴᱷᱤ ᱥᱟᱠᱟᱢ᱾ ᱥᱟᱛᱟᱢ ᱞᱮᱠᱟ ᱛᱮᱫᱚ ᱛᱟᱦᱮᱸ ᱠᱟᱱᱟ ᱞᱟᱜᱽᱲᱮ ᱮᱱᱮᱡ ᱥᱮᱨᱮᱧ᱾ ᱱᱚᱣᱟ ᱵᱟᱵᱚᱛ ᱟᱹᱰᱤ ᱱᱟᱯᱟᱭ ᱦᱩᱫᱤᱥᱟᱱ ᱠᱟᱛᱷᱟ ᱠᱚ ᱱᱚᱣᱟ ᱪᱤᱴᱷᱤ ᱥᱟᱠᱟᱢ ᱨᱮ ᱚᱞ ᱢᱮᱱᱟᱜ ᱟᱠᱟᱫᱟ᱾ ᱛᱮᱦᱮᱧᱟᱜ ᱟᱸᱡᱚᱢᱤᱭᱟᱹ ᱟᱠᱷᱲᱟ ᱡᱟᱦᱟᱸᱭ ᱠᱚᱵᱚᱱ ᱟᱸᱡᱚᱢ ᱮᱫᱟ, ᱱᱚᱣᱟ ᱵᱟᱵᱚᱛ ᱛᱮ ᱦᱩᱫᱤᱥ ᱫᱚ ᱱᱤᱦᱟᱹᱛ ᱜᱮ ᱞᱮᱠ ᱠᱟᱱ ᱛᱟᱵᱚᱱᱟ᱾ ᱥᱮ ᱪᱮᱫ ᱟᱞᱞᱟᱫᱤ? ᱦᱳᱭ, ᱮᱠᱟᱞ ᱜᱮ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱟᱱ ᱥᱳᱱᱟ ᱦᱮᱢᱵᱽᱨᱚᱢ ᱜᱚᱢᱠᱮ, ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮ ᱱᱚᱣᱟ ᱪᱤᱴᱷᱤ ᱥᱟᱠᱟᱢ ᱠᱩᱞ ᱠᱷᱟᱹᱛᱤᱨ᱾ ᱟᱨ ᱟᱢᱟᱜ ᱴᱷᱤᱠᱟᱹᱱᱟ ᱫᱚ ᱥᱩᱨᱡᱚᱥᱮᱱ ᱯᱚᱞᱞᱤ, ᱰᱟᱠᱚᱲᱟ ᱨᱚᱵᱤᱱᱫᱨᱚᱱᱚᱜᱚᱨ, ᱠᱳᱞᱠᱟᱛᱟ 700065 ᱠᱷᱚᱱ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱚᱞ ᱮᱫᱟᱭ ᱛᱟᱨᱚ ᱴᱩᱰᱩ, ᱵᱨᱮᱠᱮᱴ ᱨᱮ ᱚᱞ ᱢᱮᱱᱟᱜᱼᱟ ᱰᱷᱚᱰᱨᱚ ᱵᱟᱱᱟᱢ, ᱟᱛᱳ ᱫᱚ ᱵᱚᱲᱟ ᱥᱤᱨᱤᱯᱩᱨ, ᱰᱟᱠ ᱚᱲᱟᱜ ᱥᱤᱨᱤᱯᱩᱨ ᱵᱟᱡᱟᱨ, ᱡᱮᱞᱟ ᱜᱳᱰᱰᱟ, ᱡᱷᱟᱲᱠᱷᱚᱸᱰ ᱯᱚᱱᱚᱛ ᱠᱷᱚᱱᱟᱜ᱾ ᱦᱳ, ᱟᱹᱰᱤ ᱥᱟᱺᱜᱤᱧ ᱠᱷᱚᱱ ᱱᱚᱣᱟ ᱪᱤᱴᱷᱤ ᱥᱟᱠᱟᱢ ᱫᱚ ᱦᱮᱡ ᱟᱠᱟᱱᱟ᱾ ᱦᱳᱭ ᱜᱚᱢᱠᱮ, ᱟᱹᱰᱤ ᱥᱟᱺᱜᱤᱧ ᱠᱷᱚᱱᱟᱜ ᱱᱚᱣᱟ ᱪᱤᱴᱷᱤ ᱥᱟᱠᱟᱢ ᱫᱚᱭ ᱵᱷᱮᱡᱟ ᱟᱠᱟᱫᱟᱭ᱾ ᱟᱨ ᱟᱵᱚ ᱦᱚᱸ ᱨᱟᱹᱥᱠᱟᱹ ᱥᱟᱞᱟᱜ ᱱᱚᱣᱟ ᱪᱤᱴᱷᱤ ᱥᱟᱠᱟᱢ ᱵᱚᱱ ᱟᱛᱟᱝ ᱫᱟᱨᱟᱢ ᱟᱠᱟᱫᱟ᱾ ᱪᱤᱴᱷᱤ ᱥᱟᱠᱟᱢ ᱨᱮ ᱚᱞ ᱢᱮᱱᱟᱜᱼᱟ ᱱᱚᱜᱼᱚᱭ ᱱᱚᱝᱠᱟ, ᱦᱳᱭ, ᱱᱚᱣᱟ ᱪᱤᱴᱷᱤ ᱥᱟᱠᱟᱢ ᱨᱮ ᱧᱮᱞᱚᱜ ᱠᱟᱱᱟ, ᱦᱩᱰᱤᱧ ᱢᱟᱪᱷᱟᱛᱮ ᱟᱭᱢᱟ ᱠᱟᱛᱷᱟᱢ ᱚᱞ ᱟᱠᱟᱫᱟ ᱜᱚᱢᱠᱮ᱾ ᱚᱞ ᱫᱚ ᱱᱚᱝᱠᱟ ᱢᱮᱱᱟᱜ ᱛᱟᱭᱟ, ᱞᱟᱭᱤᱵᱷ ᱯᱷᱳᱱ ᱤᱱ ᱟᱠᱷᱲᱟ ᱵᱟᱵᱚᱫ ᱛᱮ ᱱᱚᱝᱠᱟᱢ ᱚᱞ ᱟᱠᱟᱫᱟ, ᱯᱷᱳᱱ ᱤᱱ ᱯᱨᱳᱜᱨᱟᱢ ᱵᱟᱝ ᱯᱮ ᱪᱟᱹᱞᱩᱭᱮᱫᱟ ᱪᱮᱫᱟᱜ? ᱟᱨᱮ ᱚᱞ ᱮᱫᱟᱭ, ᱡᱩᱫᱤ ᱯᱷᱳᱱ ᱨᱮ ᱢᱤᱥ ᱠᱚᱞ ᱢᱮᱱᱟᱜ ᱠᱷᱟᱱ ᱥᱚᱢᱚᱭ ᱧᱟᱢ ᱠᱟᱛᱮ ᱯᱷᱳᱱ ᱨᱩᱣᱟᱹᱲ ᱯᱮ᱾ ᱟᱨᱮ ᱚᱞ ᱟᱠᱟᱫᱟᱭ, ᱢᱚᱫᱚᱱ ᱢᱳᱦᱚᱱ ᱵᱟᱥᱠᱮᱭᱟᱜ ᱯᱷᱳᱱ ᱱᱟᱢᱵᱟᱨ ᱧᱟᱢ ᱨᱮᱱᱟᱜ᱾ ᱱᱚᱣᱟ ᱥᱟᱶᱛᱮ ᱪᱤᱴᱷᱤ ᱥᱟᱠᱟᱢ ᱨᱮ ᱚᱞ ᱮᱫᱟᱭ ᱦᱤᱱᱫᱤ ᱛᱮ ᱦᱟᱢᱥᱮ ᱯᱩᱪᱷᱤᱭᱮ ᱯᱨᱳᱜᱨᱟᱢ ᱥᱟᱱᱛᱟᱲᱤ ᱛᱮ ᱤᱧ ᱠᱩᱞᱤ ᱡᱚᱝ ᱯᱨᱳᱜᱨᱟᱢ ᱪᱟᱹᱞᱩᱭ ᱯᱮ᱾ ᱟᱨᱦᱚᱸᱭ ᱚᱞ ᱮᱫᱟᱭ, ᱡᱷᱟᱲᱠᱷᱚᱸᱰ ᱯᱚᱱᱚᱛ ᱠᱷᱚᱱ ᱨᱤᱯᱳᱨᱴᱟᱨ ᱵᱚᱦᱟᱞ ᱠᱚᱯᱮ᱾ ᱟᱨ ᱢᱩᱪᱟᱹᱫ ᱨᱮ ᱢᱤᱫᱴᱟᱝ ᱱᱮᱦᱚᱨ ᱥᱮᱨᱮᱧ ᱮ ᱫᱚᱦᱚ ᱟᱠᱟᱫᱟᱭ, ᱠᱟᱯᱩᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱱᱮᱦᱚᱨ ᱥᱮᱨᱮᱧ ᱟᱸᱡᱚᱢ ᱞᱟᱹᱜᱤᱫ᱾ ᱢᱟᱱᱚᱛᱟᱱ ᱛᱟᱞᱚ ᱴᱩᱰᱩ ᱜᱚᱢᱠᱮ, ᱟᱢ ᱫᱚ ᱟᱹᱰᱤ ᱥᱟᱺᱜᱤᱧ ᱠᱷᱚᱱ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱟᱹᱰᱤ ᱥᱟᱨᱦᱟᱣ ᱜᱮ ᱜᱚᱢᱠᱮ᱾ ᱢᱤᱫᱴᱟᱝ ᱥᱟᱠᱟᱢ ᱢᱩᱫᱽ ᱨᱮᱜᱮ ᱟᱢ ᱫᱚ ᱟᱭᱢᱟ ᱠᱟᱛᱷᱟᱢ ᱚᱞ ᱟᱠᱟᱫᱟ᱾ ᱟᱹᱰᱤ ᱱᱟᱯᱟᱭ ᱠᱟᱛᱷᱟ᱾ ᱱᱚᱣᱟ ᱪᱤᱴᱷᱤ ᱥᱟᱠᱟᱢ ᱯᱟᱲᱦᱟᱣ ᱠᱟᱛᱮ ᱧᱮᱞ ᱮᱱᱟ, ᱡᱮᱞᱮᱠᱟ ᱥᱮᱨᱮᱧ ᱟᱸᱡᱚᱢ ᱞᱟᱹᱜᱤᱫ ᱱᱮᱦᱚᱨᱮᱢ ᱫᱚᱦᱚ ᱟᱠᱟᱫᱟ, ᱚᱱᱠᱟᱜᱮ ᱱᱟᱯᱟᱭ ᱦᱩᱫᱤᱥᱟᱱ ᱠᱟᱛᱷᱟ ᱠᱚᱦᱚᱸᱢ ᱚᱞ ᱛᱚᱨᱟ ᱟᱠᱟᱫᱟ᱾ ᱯᱳᱭᱞᱳ ᱨᱮ ᱟᱢ ᱡᱟᱦᱟᱸ ᱠᱟᱛᱷᱟᱢ ᱚᱞ ᱟᱠᱟᱫᱟ ᱡᱮ ᱞᱟᱭᱤᱵᱷ ᱯᱷᱳᱱ ᱤᱱ ᱯᱨᱳᱜᱨᱟᱢ ᱵᱟᱝ ᱯᱮ ᱪᱟᱹᱞᱩᱭᱮᱫᱟ ᱪᱮᱫᱟᱜ? ᱱᱚᱣᱟ ᱟᱞᱮ ᱴᱷᱤᱠ ᱛᱮ ᱵᱟᱝᱞᱮ ᱵᱩᱡᱷᱟᱹᱣ ᱫᱟᱲᱮᱭᱟᱜ ᱠᱟᱱᱟ ᱡᱮ ᱟᱢ ᱫᱚ ᱪᱮᱫ ᱮᱢ ᱞᱟᱹᱭ ᱦᱚᱪᱚ ᱟᱠᱟᱫᱟ᱾ ᱯᱟᱥᱮᱡ ᱜᱚᱢᱠᱮ ᱱᱚᱣᱟᱢ ᱞᱟᱹᱭ ᱦᱚᱪᱚ ᱟᱠᱟᱫᱟ ᱡᱟᱹᱱᱤᱡ, ᱦᱟᱯᱛᱟ ᱨᱮ ᱢᱤᱫ ᱫᱤᱱ ᱜᱮ ᱪᱮᱫᱟᱜ ᱯᱮ ᱪᱟᱹᱞᱩᱭᱮᱫᱟ? ᱦᱳᱭ ᱜᱚᱢᱠᱮ, ᱪᱟᱸᱫᱳ ᱨᱮᱭᱟᱜ ᱡᱷᱚᱛᱚᱢ ᱧᱩᱦᱩᱢ ᱢᱟᱦᱟ ᱢᱟᱡᱟᱱ ᱵᱮᱲᱟ ᱟᱫᱷᱟ ᱜᱷᱚᱱᱴᱟ ᱨᱮᱭᱟᱜ ᱱᱚᱣᱟ ᱟᱠᱷᱲᱟ ᱫᱚ ᱥᱟᱯᱲᱟᱣ ᱦᱩᱭᱩᱜ ᱠᱟᱱᱟ᱾ ᱦᱟᱯᱛᱟ ᱨᱮ ᱢᱤᱫ ᱫᱤᱱ ᱜᱮ ᱩᱪᱷᱟᱹᱱ ᱦᱩᱭᱩᱜ ᱠᱟᱱᱟ᱾ ᱥᱟᱱᱛᱟᱲᱤ ᱟᱠᱷᱲᱟ ᱨᱮᱱ ᱪᱮᱛᱟᱱ ᱦᱩᱫᱟᱹ ᱨᱮᱱ ᱜᱚᱢᱠᱮ ᱠᱚᱠᱚ ᱱᱤᱭᱟᱹ ᱜᱷᱟᱹᱲᱤᱡ ᱛᱮ ᱱᱚᱣᱟ ᱜᱮᱠᱚ ᱴᱷᱟᱲᱚ ᱜᱚᱴᱟ ᱟᱠᱟᱫᱟ᱾ ᱱᱤᱭᱟᱹ ᱵᱟᱵᱚᱛ ᱟᱞᱮᱭᱟᱜ ᱡᱟᱦᱟᱱ ᱪᱤᱠᱟᱹ ᱛᱮᱱᱟᱜ ᱫᱚ ᱵᱟᱹᱱᱩᱜ ᱟᱠᱟᱫᱟ᱾ ᱮᱱᱛᱮ ᱨᱮᱦᱚᱸ ᱟᱢᱟᱜ ᱱᱚᱣᱟ ᱠᱟᱛᱷᱟ ᱟᱞᱮ ᱪᱮᱛᱟᱱ ᱦᱩᱫᱟᱹ ᱨᱮᱱ ᱜᱚᱢᱠᱮ ᱠᱚᱞᱮ ᱵᱟᱰᱟᱭ ᱦᱚᱪᱚ ᱠᱚᱣᱟ᱾ ᱦᱳᱭ ᱥᱮ? ᱟᱨ ᱫᱚᱥᱟᱨ ᱡᱟᱦᱟᱸ ᱠᱟᱛᱷᱟᱢ ᱚᱞ ᱟᱠᱟᱫᱟ, ᱡᱩᱫᱤ ᱯᱷᱳᱱ ᱨᱮ ᱢᱤᱥ ᱠᱚᱞ ᱢᱮᱱᱟᱜ ᱠᱷᱟᱱ ᱥᱚᱢᱚᱭ ᱧᱟᱢ ᱠᱟᱛᱮ ᱯᱷᱳᱱ ᱨᱩᱣᱟᱹᱲ ᱯᱮ᱾ ᱵᱟᱝ ᱜᱚᱢᱠᱮ, ᱱᱚᱣᱟ ᱫᱚ ᱥᱚᱢᱵᱷᱚᱵ ᱫᱚ ᱵᱟᱝ ᱠᱟᱱᱟ, ᱪᱮᱫᱟᱜ ᱥᱮ ᱞᱟᱭᱤᱵᱷ ᱯᱷᱳᱱ ᱤᱱ ᱟᱠᱷᱲᱟ ᱨᱮᱭᱟᱜ ᱚᱠᱛᱚ ᱫᱚ ᱟᱹᱰᱤ ᱜᱮ ᱠᱚᱢ ᱜᱮᱭᱟ᱾ ᱚᱱᱟ ᱛᱟᱭᱱᱚᱢ ᱟᱢ ᱡᱟᱦᱟᱸ ᱠᱟᱛᱷᱟᱢ ᱚᱞ ᱟᱠᱟᱫᱟ, ᱢᱚᱫᱚᱱ ᱢᱳᱦᱚᱱ ᱵᱟᱥᱠᱮᱭᱟᱜ ᱯᱷᱳᱱ ᱱᱚᱢᱵᱚᱨ ᱧᱟᱢ ᱨᱮᱱᱟᱜ᱾ ᱵᱟᱝ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱚᱱᱠᱟᱱ ᱡᱟᱦᱟᱸᱭ ᱠᱚᱣᱟᱜ ᱯᱷᱳᱱ ᱱᱚᱢᱵᱚᱨ ᱫᱚ ᱮᱢ ᱵᱟᱝ ᱜᱟᱱᱚᱜᱼᱟ᱾ ᱱᱤᱭᱟᱹ ᱛᱟᱭᱚᱢᱮᱢ ᱚᱞ ᱟᱠᱟᱫᱟ, ᱦᱤᱱᱫᱤ ᱛᱮ ᱦᱟᱢᱥᱮ ᱯᱩᱪᱷᱤᱭᱮ ᱯᱨᱳᱜᱨᱟᱢ ᱥᱟᱱᱛᱟᱲᱤ ᱛᱮ ᱤᱧ ᱠᱩᱞᱤ ᱡᱚᱝ ᱯᱨᱳᱜᱨᱟᱢ ᱪᱟᱹᱞᱩᱭ ᱞᱟᱹᱜᱤᱫ᱾ ᱱᱚᱣᱟ ᱵᱟᱵᱚᱛ ᱞᱟᱹᱭ ᱛᱮᱱᱟᱜ ᱫᱚ ᱜᱚᱢᱠᱮ ᱱᱚᱣᱟ ᱜᱮ ᱠᱟᱱᱟ ᱡᱮ ᱛᱟᱭᱚᱢ ᱫᱟᱨᱟᱢ ᱱᱚᱣᱟ ᱵᱟᱵᱚᱛ ᱛᱮᱞᱮ ᱦᱩᱫᱤᱥᱟ᱾ ᱱᱚᱣᱟ ᱥᱟᱶᱛᱮ ᱟᱨᱦᱚᱸᱢ ᱚᱞ ᱛᱚᱨᱟ ᱟᱠᱟᱫᱟ ᱡᱮ ᱡᱷᱟᱲᱠᱷᱚᱸᱰ ᱯᱚᱱᱚᱛ ᱠᱷᱚᱱ ᱨᱤᱯᱳᱨᱴᱟᱨ ᱵᱚᱦᱟᱞ ᱞᱟᱹᱜᱤᱫ᱾ ᱵᱟᱝ ᱜᱚᱢᱠᱮ, ᱟᱠᱟᱥᱵᱟᱱᱤ ᱠᱳᱞᱠᱟᱛᱟ ᱨᱮᱭᱟᱜ ᱡᱷᱟᱲᱠᱷᱚᱸᱰ ᱯᱚᱱᱚᱛ ᱠᱷᱚᱱ ᱨᱤᱯᱳᱨᱴᱟᱨ ᱵᱚᱦᱟᱞ ᱫᱚ ᱵᱟᱝ ᱜᱟᱱᱚᱜᱼᱟ᱾ ᱟᱠᱟᱥᱵᱟᱱᱤᱭᱟᱜ ᱡᱷᱚᱛᱚᱢ ᱨᱮᱰᱤᱭᱳ ᱥᱴᱮᱥᱚᱱ ᱨᱮᱱᱟᱜ ᱜᱮ ᱢᱤᱫᱴᱟᱝ ᱡᱳᱱ ᱢᱮᱱᱟᱜ ᱟᱠᱟᱫᱟ᱾ ᱚᱱᱟ ᱡᱳᱱ ᱵᱷᱤᱛᱨᱤ ᱠᱷᱚᱱ ᱜᱮ ᱨᱤᱯᱳᱨᱴᱟᱨ ᱫᱚ ᱵᱚᱦᱟᱞ ᱜᱟᱱᱚᱜᱼᱟ᱾ ᱤᱱᱟᱹᱛᱮ ᱱᱚᱣᱟ ᱵᱟᱵᱚᱛ ᱟᱢ ᱟᱢᱟᱜ ᱥᱩᱨ ᱥᱩᱯᱩᱨ ᱡᱟᱦᱟᱸ ᱨᱮᱰᱤᱭᱳ ᱥᱴᱮᱥᱚᱱ ᱢᱮᱱᱟᱜ ᱟᱠᱟᱫᱟ, ᱚᱸᱰᱮᱢ ᱠᱷᱚᱡᱮᱢ ᱦᱟᱛᱟᱣ ᱫᱟᱲᱮᱭᱟᱜᱼᱟ ᱥᱮ ᱪᱤᱴᱷᱤ ᱥᱟᱠᱟᱢ ᱦᱚᱸᱢ ᱠᱩᱞ ᱫᱟᱲᱮᱭᱟᱜᱼᱟ᱾ ᱦᱳᱭ ᱥᱮ? ᱟᱨ ᱪᱤᱴᱷᱤ ᱥᱟᱠᱟᱢ ᱨᱮᱭᱟᱜ ᱢᱩᱪᱟᱹᱫ ᱨᱮ ᱡᱟᱦᱟᱸᱢ ᱚᱞ ᱟᱠᱟᱫᱟ, ᱢᱮᱱᱫᱚ ᱥᱮᱨᱮᱧ ᱟᱸᱡᱚᱢ ᱞᱟᱹᱜᱤᱫ ᱱᱮᱦᱚᱨᱮᱢ ᱫᱚᱦᱚ ᱟᱠᱟᱫᱟ, ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ᱾ ᱱᱚᱣᱟ ᱥᱮᱨᱮᱧᱮᱢ ᱟᱸᱡᱚᱢᱟ ᱜᱚᱢᱠᱮ, ᱟᱨ ᱟᱢ ᱡᱟᱦᱟᱸ ᱠᱩᱠᱞᱤ ᱠᱚᱢ ᱫᱚᱦᱚ ᱟᱠᱟᱫᱟ, ᱡᱟᱹᱱᱤᱡ ᱠᱷᱟᱱ ᱠᱩᱠᱞᱤ ᱨᱮᱱᱟᱜ ᱛᱮᱞᱟ ᱠᱚᱫᱚᱢ ᱧᱟᱢ ᱠᱮᱫᱟ᱾ ᱟᱨ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱟᱱ ᱛᱟᱨᱚ ᱴᱩᱰᱩ ᱜᱚᱢᱠᱮ, ᱰᱷᱚᱰᱨᱚ ᱵᱟᱱᱟᱢ᱾ ᱟᱨ ᱟᱢᱟᱜ ᱴᱷᱤᱠᱟᱹᱱᱟ ᱫᱚ ᱟᱛᱳ ᱵᱚᱲᱟ ᱥᱤᱨᱤᱯᱩᱨ, ᱰᱟᱠ ᱚᱲᱟᱜ ᱥᱤᱨᱤᱯᱩᱨ ᱵᱟᱡᱟᱨ, ᱡᱮᱞᱟ ᱜᱳᱰᱰᱟ, ᱡᱷᱟᱲᱠᱷᱚᱸᱰ ᱯᱚᱱᱚᱛ ᱠᱷᱚᱱ᱾ ᱢᱟ ᱮᱱᱠᱷᱟᱱ ᱟᱢᱟᱜ ᱱᱮᱦᱚᱨ ᱛᱮᱱᱟᱜ ᱥᱮᱨᱮᱧ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱱᱚᱣᱟᱴᱟᱜ ᱞᱟᱜᱽᱲᱮ ᱥᱮᱨᱮᱧ ᱟᱸᱡᱚᱢ ᱛᱟᱵᱚᱱ ᱢᱮ᱾ ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ᱾ ᱡᱟᱱᱟᱢ ᱫᱤᱥᱚᱢ ᱠᱷᱚᱱ ᱫᱟᱫᱟ ᱥᱩᱵᱩᱫᱷᱟ ᱵᱟᱹᱱᱩᱜᱼᱟ᱾ ᱡᱟᱱᱟᱢ ᱫᱤᱥᱚᱢ ᱠᱷᱚᱱ ᱫᱟᱫᱟ ᱥᱩᱵᱩᱫᱷᱟ ᱵᱟᱹᱱᱩᱜᱼᱟ᱾ ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ᱾ ᱡᱟᱱᱟᱢ ᱫᱤᱥᱚᱢ ᱧᱮᱞ ᱧᱮᱞᱛᱮ ᱛᱮᱦᱮᱧᱟᱜ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱢᱩᱪᱟᱹᱫ ᱞᱟᱦᱟ ᱥᱟᱱᱟᱢ ᱟᱸᱡᱚᱢᱤᱭᱟᱹ ᱠᱚ ᱡᱟᱦᱟᱸ ᱴᱷᱤᱠᱟᱹᱱᱟ ᱛᱟᱞᱟᱛᱮ ᱟᱠᱚ ᱪᱤᱴᱷᱤ ᱥᱟᱠᱟᱢ ᱠᱚ ᱠᱩᱞᱟ, ᱚᱱᱟ ᱴᱷᱤᱠᱟᱹᱱᱟ ᱞᱟᱹᱭ ᱦᱩᱭᱩᱜᱼᱟ᱾ ᱟᱞᱞᱟᱫᱤᱢᱟ, ᱰᱮᱠ ᱴᱷᱤᱠᱟᱹᱱᱟ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱠᱚ ᱵᱷᱮᱡᱟᱭ ᱛᱟᱵᱚᱱ ᱯᱮ᱾ ᱟᱯᱮ ᱠᱚᱣᱟᱜ ᱪᱤᱴᱷᱤ ᱥᱟᱠᱟᱢ ᱧᱟᱢ ᱨᱮᱱᱟᱜ ᱟᱸᱥ ᱨᱮᱞᱮ ᱛᱟᱦᱮᱸᱭᱮᱱᱟ᱾ ᱴᱷᱤᱠᱟᱹᱱᱟ ᱫᱚ ᱥᱟᱱᱛᱟᱲᱤ ᱟᱠᱷᱲᱟ, care of Station Director, Akashvani Kolkata, Akashvani Bhavan, Eden Gardens, Kolkata 700001᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱯᱮ ᱠᱳᱞ ᱫᱟᱲᱮᱭᱟᱜᱼᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮᱦᱚᱸ ᱪᱤᱴᱷᱤ ᱥᱟᱠᱟᱢ ᱫᱚᱯᱮ ᱠᱳᱞ ᱫᱟᱲᱮᱭᱟᱜᱼᱟ᱾ ᱢᱮᱞ ᱴᱷᱤᱠᱟᱹᱱᱟ ᱫᱚ airsantaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ ᱛᱮᱦᱮᱧ ᱫᱚ ᱛᱟᱦᱞᱮ ᱱᱤᱱᱟᱹᱜ ᱜᱮ᱾ ᱥᱟᱱᱟᱢ ᱠᱚ ᱱᱟᱯᱟᱭ ᱛᱮ ᱛᱟᱦᱮᱱ ᱛᱟᱵᱚᱱ ᱯᱮ, ᱱᱤᱨᱟᱹᱭ ᱛᱮ ᱛᱟᱦᱮᱱ ᱛᱟᱵᱚᱱ ᱯᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱸ ᱠᱟᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱥᱩᱠᱷᱤ ᱢᱟᱱᱰᱤ ᱟᱨ ᱥᱟᱶᱛᱮᱱ ᱠᱚᱣᱟᱜ, ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ, ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱟᱨᱮ ᱥᱮᱨᱮᱧᱟ ᱠᱟᱹᱱᱩᱨᱟᱢ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱭᱟᱹ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾